ᱱᱚᱜᱼᱚ ᱱᱟ ᱵᱟᱸᱫᱷ ᱨᱮ ᱮᱴᱟᱜ ᱮᱴᱟᱜ ᱥᱮᱨᱢᱟ ᱫᱚ ᱱᱚᱰᱮ ᱠᱚ ᱛᱩᱯᱩᱱᱟ ᱥᱮᱸᱫᱽᱨᱟ ᱨᱮ ᱡᱟᱦᱟᱸᱭ ᱠᱚᱠᱚ ᱦᱤᱡᱩᱜᱼᱟ᱾ ᱱᱮᱥ ᱫᱚ ᱮᱠᱟᱞ ᱨᱚᱦᱚᱲ ᱪᱟᱵᱟᱣ ᱠᱟᱱᱟ, ᱱᱚᱣᱟ ᱵᱟᱸᱫᱷ ᱨᱮ ᱠᱳᱱᱳ ᱫᱟᱜ ᱵᱟᱹᱱᱩᱜᱼᱟ᱾ ᱱᱚᱣᱟ ᱟᱡᱚᱫᱤᱭᱟᱹ ᱵᱩᱨᱩ ᱨᱮᱭᱟᱜ ᱥᱩᱛᱟᱹᱱ ᱴᱟᱺᱰᱤ ᱥᱮ ᱜᱚᱲᱫᱷᱟᱢ ᱥᱩᱨ ᱨᱮᱜᱮ ᱦᱚᱸᱜᱼᱚ ᱱᱚᱣᱟ ᱴᱷᱟᱶ ᱨᱮ, ᱡᱟᱦᱟᱸ ᱨᱮᱫᱚ ᱮᱠᱟᱞ ᱢᱤᱫᱴᱟᱝ ᱰᱩᱵᱽᱞᱤ ᱥᱟᱺᱦᱤᱡ ᱧᱮᱞᱚᱜ ᱠᱟᱱᱟ᱾ ᱮᱢᱱᱤ ᱛᱮᱫᱚ ᱱᱚᱣᱟ ᱫᱚ ᱮᱢᱱᱤ ᱦᱚᱲ ᱫᱚ ᱵᱟᱝ ᱠᱚ ᱵᱩᱡᱽ ᱫᱟᱲᱮᱭᱟᱜᱼᱟ᱾ ᱛᱚ, ᱱᱚᱣᱟ ᱨᱮᱱᱟᱜ ᱦᱚᱸ, ᱱᱚᱣᱟ ᱴᱷᱟᱶ ᱨᱮᱱᱟᱜ ᱥᱮ ᱱᱚᱣᱟ ᱠᱷᱟᱸᱡᱟᱝ ᱨᱮᱱᱟᱜ ᱦᱚᱸ ᱢᱤᱫᱴᱟᱝ ᱱᱟᱜᱟᱢ ᱢᱮᱱᱟᱜᱼᱟ, ᱥᱮ ᱱᱚᱣᱟ ᱨᱮᱱᱟᱜ ᱢᱟᱦᱟᱛᱛᱚ ᱢᱮᱱᱟᱜᱼᱟ᱾ ᱟᱨ ᱚᱱᱟᱜᱮ ᱢᱟᱱᱚᱛᱟᱱ ᱜᱚᱢᱠᱮ ᱴᱷᱮᱱ ᱵᱚᱱ ᱠᱩᱞᱤᱭᱟ᱾ ᱟᱪᱪᱷᱟ ᱜᱚᱢᱠᱮ, ᱱᱚᱜᱼᱚᱭ ᱡᱟᱦᱟᱸ ᱴᱷᱮᱱ ᱵᱚᱱ ᱦᱮᱡ ᱠᱟᱱᱟ, ᱱᱚᱜᱼᱚᱭ ᱡᱟᱦᱟᱸ ᱱᱚᱰᱮ ᱢᱤᱫᱴᱟᱝ ᱠᱷᱟᱸᱡᱟᱝ ᱥᱟᱺᱦᱤᱡ ᱵᱚᱱ ᱧᱮᱞ ᱮᱫᱟ, ᱟᱨ ᱱᱚᱣᱟ ᱨᱮᱱᱟᱜ ᱠᱟᱛᱷᱟ ᱚᱱᱠᱟᱱᱟᱜ ᱪᱮᱫ ᱠᱚ ᱢᱮᱱᱟᱜᱼᱟ, ᱠᱟᱹᱴᱤᱡ ᱞᱟᱹᱭ ᱥᱚᱫᱚᱨ ᱟᱵᱚᱱ ᱢᱮ᱾ ᱱᱚᱣᱟ ᱫᱚ ᱪᱷᱤᱛᱟ ᱰᱟᱹᱰᱤ ᱵᱟ ᱪᱷᱤᱛᱟ ᱠᱩᱧ᱾ ᱟᱫᱚ ᱚᱱᱮ ᱡᱮ ᱩᱱ ᱡᱚᱠᱷᱟᱱ ᱩᱱᱠᱩ ᱪᱷᱤᱛᱟ, ᱠᱟᱹᱯᱩ, ᱦᱤᱥᱤ, ᱰᱩᱢᱱᱤ ᱠᱚ ᱱᱚᱣᱟ ᱴᱷᱮᱱ ᱫᱚ ᱩᱱᱠᱩ ᱚᱱᱟ ᱟᱲᱟᱜ ᱥᱟᱠᱟᱢ, ᱩᱱᱠᱩ ᱦᱚᱸ ᱜᱚᱴᱟ ᱵᱤᱨ ᱠᱚ ᱫᱟᱬᱟ ᱞᱟᱜᱼᱟ᱾ ᱟᱲᱟᱜ ᱥᱟᱠᱟᱢ ᱥᱤᱫ ᱥᱤᱫ ᱛᱮ ᱩᱱᱠᱩ ᱦᱚᱸ ᱠᱷᱮᱞ ᱠᱷᱮᱞ ᱛᱮ ᱟᱫᱚ ᱢᱤᱫᱴᱟᱝ ᱠᱩᱧ ᱰᱟᱹᱰᱤ ᱠᱚ ᱞᱟ ᱞᱟᱜᱼᱟ᱾ ᱟᱪᱪᱷᱟ᱾ ᱦᱮᱸ, ᱠᱩᱧ ᱰᱟᱹᱰᱤ ᱠᱚ ᱞᱟ ᱞᱟᱜᱼᱟ᱾ ᱟᱫᱚ ᱮᱛᱚ ᱡᱷᱟᱹᱞ ᱠᱚ ᱞᱟ ᱞᱟᱜᱼᱟ, ᱟᱹᱰᱤ ᱠᱷᱟᱸᱫᱽᱨᱤᱝ ᱜᱟᱰᱟ ᱛᱟᱦᱮᱸ ᱠᱟᱱᱟ᱾ ᱟᱨ ᱦᱟᱥᱟ ᱛᱮᱠᱚ ᱡᱮᱨᱮᱲ ᱟᱹᱪᱩᱨ ᱞᱟᱜᱼᱟ᱾ ᱟᱪᱪᱷᱟ᱾ ᱦᱮᱸ, ᱟᱫᱚ ᱚᱱᱟ ᱦᱟᱥᱟ ᱫᱚ ᱩᱱᱠᱩ ᱫᱚ ᱵᱚᱸᱜᱟ ᱨᱩᱯᱤ ᱜᱮᱪᱚᱝ ᱠᱚ ᱛᱟᱦᱮᱸ ᱞᱮᱱ ᱪᱷᱤᱛᱟ ᱠᱟᱹᱯᱩ ᱠᱚᱫᱚ᱾ ᱟᱫᱚ ᱚᱱᱟ ᱦᱟᱥᱟ ᱫᱚ ᱡᱮᱢᱚᱱ ᱠᱩᱝᱠᱟᱹᱞ ᱠᱚ ᱴᱩᱠᱩᱡ ᱠᱟᱱᱠᱷᱟ ᱵᱟᱝ ᱠᱚ ᱵᱮᱱᱟᱣ ᱟᱹᱪᱩᱨᱟ ᱱᱚᱣᱟ ᱤᱦᱟ ᱞᱮᱠᱟ, ᱟᱫᱚ ᱚᱱᱠᱟ ᱜᱮ ᱯᱟᱠᱟ ᱯᱚᱠᱛᱚ ᱤᱥᱤᱱ ᱨᱟᱯᱟᱜ ᱦᱟᱥᱟ ᱞᱮᱠᱟ ᱚᱱᱟ ᱨᱤᱝ ᱫᱚ ᱢᱮᱱᱟᱜᱼᱟ᱾ ᱟᱪᱪᱷᱟ, ᱱᱚᱣᱟ ᱞᱟᱛᱟᱨ ᱨᱮ ᱨᱤᱝ ᱢᱮᱱᱟᱜᱼᱟ? ᱦᱮᱸ, ᱨᱤᱝ ᱢᱮᱱᱟᱜᱼᱟ᱾ ᱟᱫᱚ ᱱᱤᱛ ᱫᱚ ᱵᱟᱝ ᱵᱩᱡᱷᱟᱹᱜ ᱠᱟᱱᱟ᱾ ᱱᱤᱛᱚᱝ ᱫᱚ ᱵᱟᱝ ᱵᱩᱡᱷᱟᱹᱜ ᱠᱟᱱᱟ᱾ ᱱᱚᱜᱼᱚ ᱱᱚᱣᱟ ᱦᱟᱥᱟ ᱨᱟᱠᱟᱵ ᱞᱮᱠᱷᱟᱱ, 5-6 ᱯᱷᱩᱴ ᱦᱟᱥᱟ ᱨᱟᱠᱟᱵ ᱞᱮᱠᱷᱟᱱ ᱜᱮ ᱚᱱᱟ ᱨᱤᱝ ᱠᱚᱫᱚ ᱮᱠᱫᱚᱢ ᱯᱚᱨᱤᱥᱠᱟᱨ ᱧᱮᱞ ᱧᱟᱢᱚᱜᱚᱜᱼᱟ᱾ ᱟᱪᱪᱷᱟ, ᱮᱠᱫᱚᱢ᱾ ᱟᱪᱪᱷᱟ᱾ ᱡᱮᱢᱚᱱ ᱚᱱᱟ ᱟᱪᱪᱷᱟ, ᱱᱚᱰᱮ ᱠᱤ ᱞᱟᱦᱟ ᱛᱮᱫᱚ ᱫᱟᱜ ᱠᱚ ᱛᱟᱦᱮᱸ ᱠᱟᱱᱟ? ᱦᱮᱸ, ᱫᱟᱜ ᱛᱟᱦᱮᱸ ᱠᱟᱱᱟ᱾ ᱱᱚᱰᱮᱱᱟᱜ ᱫᱟᱜ ᱚᱱᱮᱠ ᱦᱚᱲ ᱵᱟᱵᱮᱨ ᱠᱚ ᱟᱹᱜᱩᱭᱮᱫ ᱛᱟᱦᱮᱱᱟ, ᱱᱤᱱᱟᱹᱜ ᱢᱟᱨᱟᱝ ᱡᱟᱦᱟᱱᱟᱜ ᱛᱮᱠᱚ ᱛᱚᱞᱮᱫ ᱛᱟᱦᱮᱱᱟ ᱟᱨ ᱱᱚᱣᱟ ᱫᱟᱜ ᱦᱚᱸᱠᱚ ᱤᱫᱤᱭᱮᱫ ᱛᱟᱦᱮᱱᱟ ᱥᱮᱸᱫᱽᱨᱟ ᱵᱟᱵᱟ ᱛᱟᱠᱚ᱾ ᱟᱪᱪᱷᱟ᱾ ᱮᱢᱱᱤ ᱡᱟᱦᱟᱸᱭ ᱠᱚ ᱪᱷᱤᱛᱟ ᱰᱟᱹᱰᱤ, ᱪᱷᱤᱛᱟ ᱩᱵ ᱢᱮᱱᱛᱮ ᱠᱚ ᱦᱤᱡᱩᱜ ᱠᱟᱱ ᱛᱟᱦᱮᱱᱟ, ᱚᱱᱠᱟᱱ ᱦᱚᱲ ᱦᱚᱸᱠᱚ ᱤᱫᱤᱭᱮᱫ ᱛᱟᱦᱮᱱᱟ᱾ ᱱᱚᱣᱟ ᱫᱟᱜ ᱫᱚ ᱡᱟᱭᱦᱳᱠ ᱢᱤᱫᱴᱟᱝ ᱚᱢᱨᱤᱛ, ᱡᱮᱢᱚᱱ ᱜᱚᱭᱟ ᱜᱚᱝᱜᱟ ᱨᱮᱱᱟᱜ ᱫᱟᱜ ᱟᱹᱜᱩ ᱞᱮᱠᱷᱟᱱ ᱠᱤᱪᱷᱩ ᱠᱟᱡᱽ ᱠᱟᱹᱢᱤ ᱨᱮ ᱞᱟᱜᱟᱜᱼᱟ, ᱯᱩᱡᱟ ᱥᱮᱵᱟ ᱨᱮ ᱞᱟᱜᱟᱜᱼᱟ, ᱢᱤᱢᱤᱫ ᱦᱚᱲᱟᱜ ᱨᱳᱜᱽ ᱟᱡᱟᱨ ᱨᱮ ᱞᱟᱜᱟᱜᱼᱟ, ᱮᱭᱨᱚᱠᱚᱢ ᱞᱟᱜᱟᱜ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱱᱤᱛᱚᱝ ᱫᱚ ᱚᱱᱟ ᱡᱟᱦᱟᱸ ᱴᱟᱴᱤ ᱡᱷᱟᱹᱨᱤ, ᱚᱸᱰᱮᱱᱟᱜ ᱫᱟᱜ ᱠᱚ ᱤᱫᱤᱭᱮᱫᱟ, ᱚᱸᱰᱮ ᱦᱚᱸᱵᱚᱱ ᱪᱟᱞᱟᱜᱼᱟ, ᱧᱮᱞ ᱟᱵᱚᱱ᱾ ᱟᱪᱪᱷᱟ, ᱟᱪᱪᱷᱟ, ᱟᱪᱪᱷᱟ᱾ ᱚᱸᱰᱮᱱᱟᱜ ᱛᱚ ᱡᱟᱨ ᱠᱮ ᱡᱟᱨ ᱫᱚᱢᱮ ᱫᱤᱥᱚᱢ ᱨᱮᱱ ᱦᱚᱲ ᱠᱚ ᱤᱫᱤᱭᱟ᱾ ᱦᱮᱸ ᱜᱚᱢᱠᱮ, ᱛᱚ ᱱᱚᱣᱟ ᱨᱮᱱᱟᱜ ᱠᱟᱛᱷᱟ ᱠᱚᱭ ᱞᱟᱹᱭ ᱠᱮᱫᱟ, ᱮᱠᱟᱞ ᱱᱚᱣᱟ ᱫᱚ ᱵᱷᱤᱛᱨᱤ ᱨᱮ ᱵᱟᱝᱢᱟ ᱨᱤᱝ ᱞᱮᱠᱟ ᱢᱮᱱᱟᱜᱼᱟ, ᱚᱱᱟ ᱫᱚ ᱦᱟᱥᱟ ᱨᱮᱱᱟᱜ ᱨᱤᱝ ᱢᱮᱱᱟᱜᱼᱟ᱾ ᱱᱚᱰᱮ ᱫᱚ ᱮᱠᱟᱞ ᱢᱤᱫᱴᱟᱝ ᱠᱷᱟᱸᱡᱟᱝ ᱞᱮᱠᱟ ᱢᱮᱱᱟᱜᱼᱟ᱾ ᱮᱢᱱᱤ ᱛᱮᱫᱚ ᱮᱢᱱᱤ ᱦᱚᱲ ᱫᱚ ᱧᱮᱞ ᱛᱮᱫᱚ ᱪᱮᱫ ᱜᱮ ᱵᱟᱝ ᱠᱚ ᱵᱩᱡᱽ ᱫᱟᱲᱮᱭᱟᱜᱼᱟ ᱪᱮᱫ ᱠᱷᱟᱸᱡᱟᱝ ᱠᱟᱱᱟ, ᱮᱢᱱᱤ ᱡᱟᱦᱟᱱᱟᱜ ᱡᱚᱵᱽᱨᱟ ᱜᱤᱰᱤ ᱠᱷᱟᱸᱡᱟᱝ ᱥᱮ ᱪᱮᱫ ᱠᱟᱱᱟ᱾ ᱟᱪᱪᱷᱟ, ᱱᱚᱰᱮ ᱢᱟᱱᱚᱛᱟᱱ ᱫᱟᱫᱟ ᱡᱚᱢᱮᱥᱣᱚᱨ ᱢᱩᱨᱢᱩ ᱜᱚᱢᱠᱮ ᱴᱷᱮᱱ ᱠᱟᱹᱴᱤᱡ ᱠᱩᱠᱞᱤ ᱫᱚᱦᱚᱭ ᱦᱩᱭᱩᱜᱼᱟ, ᱡᱮ ᱦᱚᱸᱜᱼᱚᱭ ᱡᱮ ᱱᱩᱱ ᱢᱟᱨᱟᱝ ᱢᱟᱦᱟᱛᱛᱚᱯᱩᱨᱱᱚ ᱢᱤᱫᱴᱟᱝ ᱡᱟᱭᱜᱟ ᱠᱟᱱᱟ, ᱱᱚᱣᱟ ᱫᱚ ᱱᱚᱣᱟ ᱢᱤᱫᱴᱟᱝ ᱠᱩᱧ ᱠᱟᱱᱟ ᱥᱮ ᱪᱷᱤᱛᱟᱹ ᱰᱟᱹᱰᱤ ᱠᱟᱱᱟ ᱞᱟᱹᱭᱚᱜ ᱠᱟᱱᱟ, ᱛᱚ ᱱᱚᱣᱟ ᱱᱩᱱᱟᱹᱜ ᱚᱱᱦᱮᱲᱟ ᱨᱮ ᱪᱮᱫᱟᱜ ᱢᱮᱱᱟᱜᱼᱟ? ᱱᱚᱣᱟ ᱤᱫᱤ ᱠᱟᱛᱮ ᱟᱢ ᱡᱟᱦᱟᱱᱟᱜ ᱮᱢ ᱞᱟᱹᱭᱟ? ᱱᱚᱣᱟ ᱫᱚ ᱦᱮᱸ, ᱥᱮᱫᱟᱭ ᱦᱟᱯᱲᱟᱢ ᱠᱷᱚᱱᱟᱜ ᱟᱸᱡᱚᱢ ᱧᱟᱢ ᱟᱠᱟᱱᱟ, ᱵᱟᱝ ᱱᱚᱣᱟ ᱫᱚ ᱵᱟᱝᱢᱟ ᱪᱷᱤᱛᱟᱹ ᱰᱟᱹᱰᱤ ᱠᱟᱱ ᱜᱮᱭᱟ᱾ ᱟᱫᱚ ᱱᱚᱜᱼᱚᱭ ᱦᱟᱸᱜ ᱥᱮᱸᱫᱽᱨᱟ ᱨᱮ ᱯᱩᱦᱩ ᱞᱮᱠᱟ ᱟᱵᱚ ᱥᱟᱱᱛᱟᱲ ᱵᱚᱭᱦᱟ ᱠᱚᱠᱚ ᱦᱤᱡᱩᱜ ᱛᱟᱵᱚᱱᱟ, ᱥᱤᱠᱨᱟᱹᱛ ᱠᱚᱠᱚ ᱦᱤᱡᱩᱜ ᱛᱟᱵᱚᱱᱟ᱾ ᱩᱱᱠᱩ ᱚᱱᱟ ᱠᱩᱧ ᱨᱮ ᱛᱤᱱᱟᱹᱜ ᱵᱷᱤᱛᱨᱤ ᱨᱮ, ᱛᱤᱱᱟᱹᱜ ᱥᱟᱺᱜᱤᱧ ᱨᱮ ᱫᱟᱜ ᱢᱮᱱᱟᱜᱼᱟ, ᱚᱱᱟ ᱯᱚᱨᱤᱠᱠᱷᱟ ᱞᱟᱹᱜᱤᱫ ᱛᱮ ᱢᱤᱢᱤᱫᱴᱟᱝ ᱰᱷᱮᱞᱠᱟ ᱥᱮ ᱫᱷᱤᱨᱤ ᱠᱚ ᱚᱸᱰᱮ ᱠᱚ ᱪᱟᱰᱩᱣᱟᱜ ᱠᱟᱱ ᱛᱟᱦᱮᱱᱟ᱾ ᱪᱟᱰᱩ ᱪᱟᱰᱩ ᱛᱮ, ᱪᱟᱰᱩ ᱪᱟᱰᱩ ᱛᱮ ᱛᱮᱦᱮᱧ ᱱᱚᱜᱼᱚᱭ ᱱᱚᱣᱟ ᱠᱷᱟᱸᱡᱟᱝ ᱵᱚᱱ ᱧᱮᱞ ᱧᱟᱢᱮᱜᱼᱟ᱾ ᱚᱱᱠᱟ ᱠᱟᱛᱮᱫ ᱛᱮᱦᱮᱧ ᱫᱚ ᱱᱚᱣᱟ ᱫᱚ ᱯᱮᱨᱮᱡ ᱟᱠᱟᱱᱟ, ᱵᱷᱚᱨᱟᱴ ᱟᱠᱟᱱᱟ᱾ ᱟᱫᱚ ᱮᱱᱠᱷᱟᱱ ᱤᱧᱟᱹᱜ ᱵᱩᱡᱽ ᱞᱮᱠᱟᱛᱮ ᱥᱮ ᱟᱵᱚᱣᱟᱜ ᱡᱚᱛᱚ ᱦᱚᱲᱟᱜ ᱵᱩᱡᱽ ᱞᱮᱠᱟᱛᱮ ᱛᱮᱦᱮᱧ ᱟᱵᱚ ᱡᱮ ᱱᱚᱣᱟ ᱢᱤᱫᱴᱟᱝ ᱟᱹᱰᱤ ᱢᱟᱨᱟᱝ ᱫᱟᱢᱟᱱᱟᱱ ᱢᱟᱦᱤᱛᱛᱚ ᱴᱷᱟᱶ ᱠᱟᱱ ᱛᱟᱵᱚᱱᱟ, ᱱᱚᱣᱟ ᱦᱟᱸᱜ ᱟᱫᱚᱜ ᱠᱟᱱ ᱛᱟᱵᱚᱱᱟ᱾ ᱱᱚᱣᱟ ᱢᱤᱫᱴᱟᱝ ᱡᱟᱦᱟᱸ ᱞᱮᱠᱟ ᱠᱟᱛᱮᱫ ᱜᱮ ᱥᱚᱝᱨᱚᱠᱠᱷᱚᱱ ᱞᱟᱜᱟᱣ ᱵᱚᱱᱟ᱾ ᱮᱱᱠᱷᱟᱱ ᱫᱤᱥᱚᱢ ᱨᱮᱱ ᱱᱚᱜᱼᱚᱭ ᱡᱮ ᱧᱮᱧᱮᱞᱤᱭᱟᱹ ᱥᱮ ᱫᱤᱥᱩᱣᱟᱹ ᱵᱟᱵᱟ ᱛᱟᱠᱚ ᱠᱚ ᱦᱤᱡᱩᱜ ᱠᱟᱱ ᱛᱟᱵᱚᱱᱟ, ᱱᱚᱣᱟ ᱧᱮᱞ ᱠᱟᱛᱮᱫ ᱟᱠᱚᱣᱟᱜ ᱢᱚᱱᱮ ᱨᱮᱱᱟᱜ ᱛᱤᱨᱯᱤᱛ ᱦᱚᱸ ᱯᱩᱨᱟᱹᱜ ᱛᱟᱠᱚᱣᱟ᱾ ᱱᱚᱣᱟ ᱟᱵᱚᱣᱟᱜ ᱯᱨᱚᱭᱳᱡᱚᱱ ᱢᱮᱱᱟᱜ ᱛᱟᱵᱚᱱᱟ᱾ ᱟᱨᱚ ᱱᱚᱝᱠᱟ ᱜᱮ ᱟᱵᱚᱨᱮᱱ ᱥᱮᱫᱟᱭ ᱨᱮᱱ ᱵᱚᱸᱜᱟ ᱵᱩᱨᱩᱣᱟᱜ ᱛᱷᱟᱱ ᱵᱟᱛᱷᱟᱱ ᱠᱚ ᱢᱮᱱᱟᱜ ᱛᱟᱵᱚᱱᱟ, ᱚᱱᱟ ᱛᱷᱟᱱ ᱵᱟᱛᱷᱟᱱ ᱠᱚᱦᱚᱸ ᱟᱨᱚ ᱵᱚᱱ ᱱᱚᱝᱠᱟ ᱵᱚᱱ ᱥᱚᱝᱨᱚᱠᱠᱷᱚᱱᱟᱵᱚᱱ᱾ ᱱᱚᱣᱟ ᱠᱚᱜᱮ ᱟᱵᱚᱣᱟᱜ ᱦᱟᱯᱮᱱ ᱫᱤᱱ ᱨᱮᱱ ᱯᱚᱯᱚᱝᱲᱟ ᱦᱚᱸᱠᱚ ᱫᱤᱥᱟᱹ ᱫᱚᱦᱚ ᱫᱟᱲᱮ ᱛᱟᱵᱚᱱᱟ, ᱵᱟᱠᱚ ᱞᱟᱹᱭ ᱫᱟᱲᱮ ᱛᱟᱵᱚᱱᱟ᱾ ᱟᱹᱰᱤ ᱟᱹᱰᱤ ᱥᱟᱨᱦᱟᱣ, ᱡᱮ ᱦᱚᱸᱜᱼᱚᱭ ᱱᱚᱣᱟ ᱠᱚ ᱠᱟᱛᱷᱟ ᱛᱮᱦᱮᱧ ᱵᱚᱱ ᱥᱟᱵ ᱨᱟᱠᱟᱵ ᱮᱫᱟ, ᱡᱮ ᱱᱚᱰᱮ ᱞᱟᱦᱟ ᱛᱮᱫᱚ ᱫᱟᱜ ᱛᱟᱦᱮᱱ ᱠᱟᱱ ᱛᱟᱦᱮᱸᱫ, ᱱᱚᱰᱮ ᱠᱷᱚᱱ ᱫᱟᱜ ᱠᱚᱠᱚ ᱤᱫᱤᱭᱮᱫ ᱛᱟᱦᱮᱸᱫ ᱫᱤᱥᱩᱣᱟᱹ ᱠᱚ᱾ ᱟᱨ ᱱᱚᱣᱟ ᱴᱷᱟᱶ ᱨᱮ ᱞᱟᱦᱟᱛᱮ ᱧᱮᱞᱚᱜ ᱠᱟᱱ ᱛᱟᱦᱮᱸᱫ ᱡᱮ ᱱᱚᱰᱮ ᱢᱤᱫᱴᱟᱝ ᱦᱟᱥᱟ ᱨᱮᱱᱟᱜ ᱨᱤᱝ ᱛᱮ ᱱᱚᱣᱟ ᱜᱷᱮᱨᱟ ᱮᱥᱮᱫ ᱢᱮᱱᱟᱜᱼᱟ᱾ ᱟᱨ ᱥᱮᱫᱟᱭ ᱛᱤᱥ ᱜᱟᱰᱟ ᱜᱟᱰᱟ ᱛᱮᱠᱚ ᱩᱱᱟᱹᱜ ᱠᱚ ᱛᱟᱲᱟᱣ ᱞᱮᱫ ᱛᱮ ᱱᱚᱰᱮ ᱡᱷᱟᱨᱱᱟ ᱩᱰᱩᱠ ᱞᱮᱱᱟ, ᱚᱱᱟ ᱥᱟᱶ ᱥᱟᱶᱛᱮ ᱦᱟᱥᱟ ᱛᱮ ᱮᱞᱮᱫ ᱠᱟᱛᱮᱫ ᱱᱚᱝᱠᱟ ᱨᱤᱝ ᱞᱮᱠᱟ ᱵᱮᱱᱟᱣ ᱞᱮᱱᱟ᱾ ᱛᱮᱦᱮᱧ ᱦᱚᱸᱜᱼᱚ ᱱᱟ ᱠᱚ ᱟᱹᱰᱤ ᱟᱹᱰᱤ ᱚᱱᱦᱮᱲᱟ ᱨᱮ ᱢᱮᱱᱟᱜᱼᱟ᱾ ᱛᱮᱦᱮᱧ ᱟᱵᱚ ᱥᱟᱱᱛᱟᱲ ᱦᱚᱯᱚᱱ ᱠᱚ ᱡᱟᱦᱟᱸ ᱞᱮᱠᱟ ᱱᱚᱣᱟ ᱤᱫᱤ ᱠᱟᱛᱮᱫ ᱢᱮᱫ ᱞᱩᱛᱩᱨ ᱞᱟᱹᱠᱛᱤ ᱠᱟᱱ ᱛᱟᱵᱚᱱᱟ, ᱚᱱᱟ ᱥᱟᱶ ᱥᱟᱶᱛᱮ ᱥᱚᱨᱠᱟᱨ ᱦᱚᱸ ᱱᱚᱣᱟ ᱞᱟᱹᱜᱤᱫ ᱛᱮ ᱞᱟᱦᱟ ᱦᱤᱡᱩᱜ ᱞᱟᱹᱠᱛᱤ ᱠᱟᱱ ᱛᱟᱭᱟ᱾ ᱪᱮᱫᱟᱜ ᱥᱮ ᱵᱟᱝ ᱱᱚᱣᱟ ᱫᱚ ᱥᱟᱱᱛᱟᱲ ᱦᱚᱯᱚᱱᱟᱜ ᱢᱤᱫᱴᱟᱝ ᱦᱮᱨᱤᱴᱮᱡᱽ ᱥᱮ ᱱᱚᱣᱟ ᱫᱚ ᱢᱤᱫᱴᱟᱝ ᱳᱭᱛᱤᱡᱽᱡᱷᱚᱯᱩᱨᱱᱚ ᱡᱟᱦᱟᱸ ᱫᱚ ᱵᱚᱸᱜᱟ ᱵᱩᱨᱩ ᱥᱟᱶ ᱡᱚᱯᱲᱟᱣ ᱟᱠᱟᱱ ᱢᱤᱫᱴᱟᱝ ᱴᱷᱟᱶ ᱠᱟᱱᱟ᱾ ᱡᱚᱦᱟᱨ ᱜᱮ᱾ ᱱᱚᱣᱟ ᱠᱟᱹᱢᱤᱦᱚᱨᱟ ᱥᱟᱨ ᱠᱚᱜ ᱢᱟ, ᱥᱟᱹᱜᱩᱱ ᱠᱚᱜ ᱢᱟ, ᱱᱚᱣᱟ ᱱᱚᱰᱮᱱ ᱛᱷᱟᱱ ᱨᱮᱱ ᱢᱟᱨᱟᱝ ᱵᱩᱨᱩ ᱴᱷᱮᱱ ᱱᱚᱣᱟ ᱱᱮᱦᱚᱨ ᱛᱟᱦᱮᱱ ᱠᱟᱱᱟ᱾ ᱟᱨ ᱱᱤᱛᱚᱜ ᱡᱟᱦᱟᱸ ᱴᱷᱟᱶ ᱨᱮᱵᱚᱱ ᱥᱮᱴᱮᱨ ᱠᱟᱱᱟ, ᱚᱱᱟ ᱫᱚ ᱢᱟᱨᱟᱝ ᱵᱩᱨᱩᱣᱟᱜ ᱛᱷᱟᱱ ᱠᱟᱱᱟ᱾ ᱱᱚᱣᱟ ᱵᱟᱨᱮ ᱛᱮᱜᱮ ᱱᱩᱠᱤᱱ ᱜᱚᱢᱠᱮ ᱛᱟᱹᱠᱤᱱ ᱴᱷᱮᱱ ᱠᱷᱚᱱ ᱠᱩᱠᱞᱤ ᱠᱟᱛᱮᱫ ᱛᱮᱞᱟ ᱵᱚᱱ ᱦᱟᱛᱟᱣᱟ᱾ ᱜᱚᱢᱠᱮ, ᱱᱚᱣᱟ ᱡᱟᱦᱟᱸ ᱛᱷᱟᱱ ᱴᱷᱮᱱ ᱵᱚᱱ ᱥᱮᱴᱮᱨ ᱠᱟᱱᱟ, ᱱᱚᱣᱟ ᱛᱷᱟᱱ ᱨᱮᱱᱟᱜ ᱠᱟᱛᱷᱟ ᱥᱮ ᱱᱚᱣᱟ ᱨᱮᱱᱟᱜ ᱢᱟᱦᱟᱛᱛᱚ ᱠᱚ ᱠᱟᱹᱴᱤᱡ ᱞᱟᱹᱭ ᱥᱚᱫᱚᱨ ᱵᱚᱱ᱾ ᱡᱚᱦᱟᱨ ᱜᱮ᱾ ᱱᱚᱣᱟ ᱢᱟᱨᱟᱝ ᱵᱩᱨᱩ ᱛᱷᱟᱱ ᱨᱮᱱᱟᱜ ᱠᱟᱛᱷᱟ ᱫᱚ ᱦᱳᱭ ᱩᱱᱟᱹᱜ ᱫᱚ ᱵᱟᱹᱧ ᱵᱟᱲᱟᱭᱟ, ᱠᱤᱪᱷᱩ ᱠᱤᱪᱷᱩᱧ ᱵᱟᱲᱟᱭᱟ᱾ ᱱᱚᱜᱼᱚ ᱱᱚᱣᱟ ᱛᱷᱟᱱ ᱫᱚ ᱡᱟᱭᱦᱳᱠ, ᱮᱱᱟᱝ ᱨᱮᱱ ᱦᱟᱲᱟᱢ ᱦᱟᱯᱲᱟᱢ ᱠᱚᱫᱚ ᱢᱤᱫ ᱠᱟᱛᱷᱟ ᱛᱮ, ᱢᱤᱫ ᱢᱮᱱᱛᱮ ᱟᱸᱡᱚᱢᱮᱫ ᱛᱟᱦᱮᱸᱫ ᱟᱠᱚ, ᱯᱟᱹᱛᱭᱟᱹᱜ ᱠᱟᱱ ᱛᱟᱦᱮᱸᱫ ᱟᱠᱚ᱾ ᱟᱫᱚ ᱚᱱᱟ ᱯᱟᱹᱛᱭᱟᱹᱣ ᱞᱮᱠᱟᱛᱮ ᱱᱚᱜᱼᱚ ᱱᱚᱣᱟ ᱢᱟᱨᱟᱝ ᱵᱩᱨᱩ ᱛᱷᱟᱱ ᱫᱚ ᱱᱚᱰᱮ ᱠᱚ ᱥᱛᱷᱟᱯᱤᱛᱚ ᱠᱮᱫᱟ, ᱠᱤᱱᱛᱩ ᱮᱠᱪᱩᱭᱮᱞᱤ ᱢᱟᱨᱟᱝ ᱵᱩᱨᱩ ᱛᱷᱟᱱ ᱫᱚ ᱱᱩᱜᱼᱩᱭ ᱡᱮ ᱦᱟᱸᱜ ᱡᱚᱢᱤᱥᱥᱚᱨ ᱵᱷᱟᱜᱽᱱᱟᱧ ᱢᱮᱱᱟᱭᱟ, ᱟᱠᱚ ᱥᱟᱯᱟᱨᱚᱢ ᱵᱮᱲᱟ ᱟᱹᱛᱩ ᱥᱩᱨ ᱨᱮ ᱚᱱᱟ ᱢᱟᱨᱟᱝ ᱵᱩᱨᱩ ᱫᱚ ᱢᱮᱱᱟᱜᱼᱟ᱾ ᱚᱱᱟ ᱢᱟᱨᱟᱝ ᱵᱩᱨᱩ ᱨᱮᱱᱟᱜ ᱛᱷᱟᱱ ᱵᱟᱛᱷᱟᱱ ᱧᱩᱛᱩᱢ ᱠᱟᱛᱮᱫ ᱦᱟᱲᱟᱢ ᱦᱟᱯᱲᱟᱢ ᱠᱚ ᱱᱚᱜᱼᱚ ᱱᱚᱣᱟ ᱫᱷᱟᱢ, ᱟᱡᱚᱫᱤᱭᱟᱹ ᱫᱷᱟᱢ ᱨᱮᱜᱮ ᱚᱱᱟ ᱧᱩᱛᱩᱢ ᱠᱟᱛᱮᱫ ᱚᱱᱟ ᱛᱷᱟᱱ ᱫᱚᱠᱚ ᱥᱛᱷᱟᱯᱤᱛᱚ ᱠᱮᱫᱟ᱾ ᱟᱨ ᱱᱚᱣᱟ ᱨᱮᱱ ᱵᱚᱸᱜᱟ ᱵᱩᱨᱩᱣᱟᱜ ᱡᱟ ᱴᱩᱠᱩ ᱯᱟᱣᱱᱟ ᱯᱟᱹᱛᱤ ᱢᱟᱱᱥᱤᱠ ᱟᱵᱚᱱ, ᱞᱟᱹᱭ ᱟᱵᱚᱱ ᱛᱚ, ᱡᱮ ᱤᱧᱟᱹᱜ ᱫᱩᱠ ᱟᱡᱟᱨ ᱦᱩᱭ ᱞᱮᱱ ᱠᱷᱟᱱ ᱜᱚᱸᱥᱟᱭ ᱴᱷᱟᱹᱠᱩᱨ ᱟᱢ ᱴᱷᱮᱱ ᱱᱚᱣᱟᱧ ᱢᱟᱱᱥᱤᱠ ᱮᱫᱟ ᱡᱟᱛᱮᱧ ᱵᱮᱥᱚᱜ ᱢᱟ᱾ ᱟᱫᱚ ᱚᱱᱟ ᱞᱮᱠᱟᱛᱮ ᱱᱚᱰᱮᱱᱟᱜ ᱯᱟᱣᱱᱟ ᱯᱟᱹᱛᱤ ᱯᱟᱹᱦᱩᱲ ᱯᱟᱥᱟ ᱠᱚᱫᱚ ᱱᱩᱠᱩ ᱥᱟᱯᱟᱨᱚᱢ ᱨᱮᱱ ᱢᱩᱨᱢᱩ ᱠᱚᱜᱮ ᱞᱟᱜᱟᱣ ᱠᱚᱣᱟ, ᱯᱩᱲ ᱯᱟᱴᱷᱟ᱾ ᱠᱤ ᱵᱷᱟᱹᱜᱽᱱᱟ? ᱩᱱᱠᱩ ᱜᱮ ᱱᱚᱰᱮᱱᱟᱜ ᱯᱨᱚᱛᱷᱚᱢ ᱱᱩᱠᱩᱣᱟᱜ ᱯᱩᱲ ᱯᱟᱴᱷᱟᱭ ᱵᱚᱸᱜᱟᱜᱼᱟ᱾ ᱛᱟᱨᱯᱚᱨᱮ ᱱᱚᱣᱟ ᱴᱷᱮᱱ ᱟᱨᱚ ᱵᱚᱸᱜᱟ ᱵᱩᱨᱩ ᱫᱷᱟᱢ ᱢᱮᱱᱟᱜᱼᱟ, ᱚᱱᱟ ᱠᱚᱨᱮ ᱫᱚ ᱛᱟᱭᱱᱚᱢ ᱛᱮ ᱵᱚᱸᱜᱟ ᱵᱩᱨᱩ ᱦᱩᱭᱩᱜᱼᱟ᱾ ᱛᱚ ᱱᱚᱜᱼᱚ ᱱᱚᱣᱟ ᱫᱚ ᱱᱚᱣᱟ ᱥᱟᱯᱟᱨᱚᱢ ᱵᱮᱲᱟ ᱟᱹᱛᱩ ᱨᱮᱱᱟᱜ ᱢᱟᱨᱟᱝ ᱵᱩᱨᱩ ᱵᱚᱸᱜᱟ ᱛᱷᱟᱱ᱾ ᱟᱫᱚ ᱱᱚᱰᱮ ᱦᱟᱲᱟᱢ ᱠᱚ ᱢᱤᱫ ᱴᱷᱮᱱ ᱡᱳᱣᱛᱷᱚ ᱠᱟᱛᱮᱫ ᱱᱚᱣᱟ ᱥᱩᱨ ᱥᱩᱯᱩᱨ ᱜᱮ ᱵᱚᱸᱜᱟ ᱛᱷᱟᱱ ᱠᱚ ᱵᱮᱱᱟᱣ ᱠᱮᱫᱟ᱾ ᱱᱤᱱᱟᱹᱜ ᱦᱟᱹᱵᱤᱡ ᱜᱤᱧ ᱵᱟᱲᱟᱭᱟ᱾ ᱟᱪᱪᱷᱟ, ᱟᱪᱪᱷᱟ᱾ ᱟᱨ ᱜᱚᱢᱠᱮ, ᱱᱤᱛᱚᱜ ᱫᱚ ᱡᱚᱢᱮᱥᱣᱚᱨ ᱢᱩᱨᱢᱩ ᱜᱚᱢᱠᱮ ᱴᱷᱮᱱ ᱠᱟᱹᱴᱤᱡ ᱵᱚᱱ ᱠᱩᱠᱞᱤ ᱵᱚᱱ ᱫᱚᱦᱚᱭᱟ᱾ ᱡᱚᱦᱟᱨ᱾ ᱱᱚᱣᱟ ᱛᱷᱟᱱ ᱨᱮᱱᱟᱜ ᱢᱟᱦᱟᱛᱢᱚ᱾ ᱱᱚᱣᱟ ᱛᱷᱟᱱ ᱫᱚ ᱴᱷᱤᱠ ᱤᱧᱦᱚᱸ ᱯᱟᱹᱦᱤᱞ ᱠᱷᱚᱱᱟᱜ ᱦᱟᱲᱟᱢ ᱠᱚᱴᱷᱮᱱ ᱠᱷᱚᱱ ᱜᱮ ᱟᱸᱡᱚᱢ ᱟᱹᱜᱩ ᱡᱮ ᱢᱤᱫ ᱥᱮᱨᱢᱟ ᱯᱚᱨ ᱯᱚᱨ ᱱᱚᱰᱮ ᱫᱚ ᱡᱟᱛᱟᱞ ᱵᱚᱸᱜᱟ ᱦᱩᱭᱩᱜᱼᱟ᱾ ᱟᱫᱚ ᱱᱮᱥ ᱜᱮ ᱦᱟᱸᱜ ᱡᱟᱛᱟᱞ ᱵᱚᱸᱜᱟ ᱫᱚ ᱦᱩᱭᱩᱜᱼᱟ, ᱡᱟᱦᱟᱸ ᱫᱚ ᱥᱟᱱᱟᱢ ᱟᱹᱛᱩ ᱨᱮᱜᱮ ᱜᱚᱨᱟᱢ ᱛᱷᱟᱱ ᱥᱮ ᱜᱮᱨᱟᱢ ᱛᱷᱟᱱ ᱥᱮ ᱟᱥᱟᱲᱤᱭᱟᱹ ᱠᱚ ᱦᱟᱸᱜ ᱵᱚᱱ ᱡᱚᱢ ᱠᱚᱣᱟ᱾ ᱚᱱᱟ ᱫᱚ ᱱᱚᱜᱼᱚ ᱱᱟ ᱛᱷᱟᱱ ᱨᱮᱜᱮ, ᱱᱚᱜᱼᱚ ᱱᱟ ᱢᱟᱨᱟᱝ ᱵᱩᱨᱩ ᱛᱷᱟᱱ ᱨᱮᱜᱮ ᱦᱟᱸᱜ ᱵᱚᱸᱜᱟ ᱵᱩᱨᱩᱜᱼᱟ᱾ ᱟᱫᱚ ᱮᱱᱠᱷᱟᱱ ᱥᱟᱯᱟᱨᱚᱢ ᱵᱮᱲᱟ ᱠᱷᱚᱱᱟᱜ ᱜᱮ, ᱟᱞᱮ ᱥᱟᱯᱟᱨᱚᱢ ᱵᱮᱲᱟ ᱠᱷᱚᱱ ᱜᱮ ᱱᱚᱰᱮ ᱯᱩᱬ ᱯᱟᱴᱷᱟ ᱯᱳᱭᱞᱳ ᱩᱛᱟᱹᱨ ᱫᱚᱭ ᱵᱚᱸᱜᱟ ᱵᱩᱨᱩᱜᱼᱟᱭ᱾ ᱱᱚᱰᱮ ᱫᱚ ᱥᱟᱱᱛᱟᱲ ᱨᱮᱱ ᱵᱚᱸᱜᱟ ᱜᱮ ᱱᱚᱰᱮ ᱫᱚ ᱛᱷᱟᱯᱚᱱ ᱦᱮᱱᱟᱭ ᱛᱟᱵᱚᱱᱟ᱾ ᱡᱮᱦᱮᱛᱩ ᱦᱟᱲᱟᱢ ᱠᱚ ᱥᱮᱫᱟᱭ ᱠᱷᱚᱱᱟᱜ ᱱᱚᱣᱟ ᱛᱷᱟᱱ ᱵᱟᱛᱷᱟᱱ ᱠᱚ ᱵᱮᱱᱟᱣ ᱟᱠᱟᱫ ᱛᱟᱵᱚᱱᱟ, ᱚᱱᱟ ᱞᱮᱠᱟᱛᱮ ᱱᱚᱰᱮ ᱜᱮ ᱱᱤᱛᱚᱜ ᱨᱮᱦᱚᱸ ᱞᱮ ᱟᱞᱮ ᱵᱚᱸᱜᱟ ᱫᱟᱲᱮ ᱞᱮᱠᱟᱛᱮ ᱯᱩᱬ ᱵᱚᱫᱟ ᱞᱮ ᱮᱢᱮᱭᱟ᱾ ᱟᱨ ᱱᱩᱭ ᱵᱚᱸᱜᱟ ᱜᱮ ᱯᱳᱭᱞᱳ ᱩᱛᱟᱹᱨ ᱱᱚᱰᱮ ᱨᱮᱱ ᱢᱩᱸᱰᱟᱹ ᱞᱟᱭᱟ ᱠᱚ ᱢᱮᱛᱟᱭ ᱠᱟᱱᱟ, ᱩᱱᱤ ᱯᱳᱭᱞᱳ ᱩᱛᱟᱹᱨ ᱱᱩᱭ ᱜᱮ ᱵᱚᱞᱤᱭᱮᱭᱟᱭ ᱟᱨ ᱱᱚᱰᱮ ᱜᱮ ᱵᱚᱸᱜᱟᱜᱼᱟᱭ᱾ ᱱᱩᱭ ᱵᱟᱭ ᱵᱚᱸᱜᱟ ᱞᱮᱠᱷᱟᱱ ᱟᱨ ᱩᱱᱠᱩ ᱨᱮᱱ ᱮᱴᱟᱜ ᱮᱴᱟᱜ ᱟᱨᱚ ᱵᱚᱸᱜᱟ ᱦᱮᱱᱟᱜ ᱟᱠᱟᱫ ᱠᱚᱣᱟ, ᱢᱩᱸᱰᱟᱹ ᱠᱚᱨᱮᱱ ᱟᱨᱚ ᱵᱚᱸᱜᱟ ᱢᱮᱱᱟᱜ ᱠᱚᱣᱟ, ᱩᱱᱠᱩ ᱵᱚᱸᱜᱟ ᱦᱚᱸ ᱵᱟᱭ ᱢᱟᱱᱚᱛ ᱫᱟᱲᱮᱭᱟᱠᱚᱣᱟ᱾ ᱱᱤᱭᱟᱹ ᱜᱮ ᱱᱚᱰᱮᱱᱟᱜ ᱠᱟᱛᱷᱟ ᱫᱚ ᱤᱧᱟᱹᱜ ᱢᱚᱱᱮ ᱨᱮᱱᱟᱜ ᱡᱟ ᱟᱹᱭᱠᱟᱹᱣ ᱢᱮᱱᱟᱜ ᱛᱤᱧᱟᱹ, ᱱᱤᱭᱟᱹ ᱜᱤᱧ ᱵᱟᱲᱟᱭᱟ᱾ ᱟᱪᱪᱷᱟ᱾ ᱱᱚᱜᱼᱚᱭ ᱥᱟᱨᱡᱚᱢ ᱫᱟᱨᱮ, ᱱᱚᱣᱟ ᱜᱮ ᱢᱟᱨᱟᱝ ᱵᱩᱨᱩ ᱛᱷᱟᱱ᱾ ᱟᱨ ᱱᱚᱣᱟ ᱴᱷᱟᱶ ᱨᱮᱜᱮ ᱯᱩᱸᱰ ᱵᱚᱫᱟ ᱱᱚᱣᱟ ᱴᱷᱟᱶ ᱨᱮᱜᱮ ᱵᱚᱸᱜᱟ ᱠᱟᱛᱮᱫ ᱢᱟᱨᱟᱝ ᱵᱩᱨᱩᱭ ᱢᱟᱱᱚᱛᱚᱜᱼᱟ᱾ ᱤᱱᱟᱹ ᱛᱟᱭᱚᱢ ᱮᱴᱟᱜ ᱮᱴᱟᱜ ᱵᱚᱸᱜᱟ ᱵᱩᱨᱩ ᱠᱚ ᱦᱩᱭᱩᱜᱼᱟ᱾ ᱱᱚᱣᱟ ᱜᱮ ᱱᱚᱰᱮᱱ ᱢᱟᱱᱚᱛᱟᱱ ᱜᱚᱢᱠᱮ ᱛᱟᱹᱠᱤᱱ ᱱᱚᱝᱠᱟᱱ ᱠᱟᱛᱷᱟ ᱜᱮᱠᱤᱱ ᱞᱟᱹᱭ ᱥᱚᱫᱚᱨ ᱠᱮᱫᱟ᱾ ᱚᱱᱟ ᱞᱮᱠᱟ ᱛᱮᱜᱮ ᱥᱟᱱᱟᱢ ᱦᱚᱲ ᱵᱚᱱ, ᱥᱟᱱᱟᱢ ᱠᱚᱜᱮ ᱟᱨ ᱵᱚᱱ ᱵᱩᱡᱷᱟᱹᱣ ᱛᱤᱭᱳᱜ ᱫᱟ ᱥᱮᱵᱚᱱ ᱵᱟᱰᱟᱭ ᱛᱤᱭᱳᱜ ᱫᱟ᱾